ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱫᱚ ᱱᱚᱝᱠᱟᱱ ᱡᱤᱱᱤᱥ ᱤᱧ ᱩᱫᱩᱜ ᱵᱚᱱᱟ, ᱡᱟᱦᱟᱸ ᱫᱚ ᱱᱤᱡᱮᱨᱟᱜ ᱟᱵᱚ ᱥᱮᱯᱴᱤ ᱞᱟᱹᱜᱤᱫ ᱛᱮ᱾ ᱱᱚᱜᱼᱚ ᱱᱚᱣᱟ ᱮᱠᱪᱩᱭᱮᱞᱤ ᱪᱟᱭᱱᱟ ᱛᱮᱠᱚ ᱚᱞ ᱠᱟᱫᱟ, ᱪᱟᱭᱱᱟ ᱛᱮ ᱪᱮᱫ ᱠᱚ ᱚᱞ ᱠᱟᱫᱟ ᱵᱟᱲᱟᱭ ᱵᱟᱹᱱᱩᱜ ᱛᱤᱧᱟᱹ, ᱢᱮᱱᱠᱷᱟᱱ ᱱᱚᱣᱟ ᱨᱮᱭᱟᱜ ᱱᱟᱢ ᱫᱚ ᱠᱟᱱᱟ ᱥᱮᱞᱯᱷ ᱰᱤᱯᱷᱮᱱᱥ ᱥᱴᱤᱠ᱾ ᱛᱚ ᱱᱚᱣᱟ ᱫᱚ ᱱᱚᱜᱼᱚ ᱱᱚᱝᱠᱟ ᱧᱮᱞᱚᱜ ᱛᱟᱦᱮᱱ᱾ ᱟᱨᱮ ᱵᱟᱵᱟ, ᱛᱚᱵᱮ ᱱᱚᱜᱼᱚ ᱱᱚᱝᱠᱟ ᱧᱮᱞᱚᱜ ᱛᱟᱦᱮᱱ, ᱱᱮᱜᱼᱮ ᱱᱤᱝᱠᱟ᱾ ᱡᱟᱦᱟᱸ ᱥᱮᱫ ᱵᱚ ᱥᱮᱱᱚᱜ ᱠᱟᱱᱟ, ᱜᱟᱹᱰᱤ ᱛᱮ, ᱢᱚᱴᱚᱨ ᱥᱟᱭᱠᱮᱞ ᱛᱮ ᱥᱮ ᱥᱟᱭᱠᱮᱞ ᱛᱮ, ᱟᱢ ᱱᱤᱡᱮᱨ ᱥᱮᱯᱴᱤ ᱞᱟᱹᱜᱤᱫ ᱛᱮ ᱱᱚᱣᱟᱢ ᱫᱚᱦᱚ ᱫᱟᱲᱮᱭᱟᱜᱼᱟ᱾ ᱱᱚᱣᱟ ᱨᱮᱭᱟᱜ ᱫᱚ ᱞᱟᱭᱥᱮᱱᱥ ᱫᱚ ᱵᱟᱝ ᱫᱚᱨᱠᱟᱨᱟ᱾ ᱦᱚᱞᱟᱱᱚᱜ ᱤᱧ ᱢᱟᱸᱜᱟᱣ ᱠᱮᱫᱟ, ᱱᱚᱣᱟ ᱮᱢᱟᱡᱚᱱ, ᱯᱷᱞᱤᱯᱠᱟᱨᱴ ᱨᱮ ᱮᱵᱮᱞᱮᱵᱮᱞ ᱢᱮᱱᱟᱜ ᱠᱟᱫᱟ, ᱚᱱᱞᱟᱭᱤᱱ ᱛᱮ ᱥᱚᱯᱤᱝ ᱫᱟᱲᱮᱭᱟᱜᱼᱟ ᱯᱮ᱾ ᱛᱚᱵᱮ ᱱᱤᱡᱮᱨ ᱥᱮᱯᱴᱤ ᱞᱟᱹᱜᱤᱫ ᱛᱮ, ᱤᱧ ᱦᱚᱸ ᱥᱮᱯᱴᱤ ᱞᱟᱹᱜᱤᱫ ᱛᱮ ᱱᱚᱣᱟ ᱫᱚᱧ ᱦᱟᱛᱟᱣ ᱠᱟᱛᱮ ᱤᱧ ᱵᱮᱵᱚᱦᱟᱨᱟ᱾ ᱡᱮᱢᱚᱱ ᱡᱟᱦᱟᱸ ᱥᱮᱫ ᱤᱧ ᱟᱹᱰᱤᱜᱟᱱ ᱡᱟᱭᱜᱟᱧ ᱪᱟᱞᱟᱜ ᱛᱟᱦᱮᱱ ᱮᱥᱠᱟᱨ ᱜᱮ, ᱟᱨ ᱡᱟᱦᱟᱸᱭ ᱤᱧ ᱪᱮᱛᱟᱱ ᱨᱮ ᱟᱞᱚ ᱠᱚ ᱮᱴᱮᱠ ᱢᱟ ᱥᱮ ᱟᱞᱚ ᱠᱚ ᱪᱤᱱᱛᱟᱹᱧ ᱢᱟ ᱡᱟᱦᱟᱱᱟᱜ ᱡᱤᱱᱤᱥ ᱠᱚ, ᱚᱱᱟ ᱦᱚᱛᱮᱡ ᱛᱮ ᱱᱚᱣᱟ ᱫᱚᱧ ᱦᱟᱛᱟᱣ ᱠᱮᱜᱼᱟ᱾ ᱚᱱᱟ ᱫᱚ ᱟᱯᱮ ᱠᱚ ᱩᱫᱩᱜ ᱥᱚᱫᱚᱨ ᱟᱵᱚᱱ ᱠᱟᱹᱱᱟᱹᱧ᱾ ᱱᱮᱜᱼᱮ ᱱᱮᱝᱠᱟ ᱧᱮᱞᱚᱜ ᱛᱟᱦᱮᱱ, ᱱᱚᱣᱟ 1 ᱯᱷᱤᱴ ᱢᱮᱱᱟᱜ ᱠᱟᱫᱟ, ᱟᱨ ᱵᱩᱦᱩᱛ ᱵᱷᱟᱨᱤ ᱢᱮᱱᱟᱜᱼᱟ, ᱟᱨ ᱵᱩᱦᱩᱛ ᱥᱴᱨᱚᱝ ᱢᱮᱱᱟᱜ ᱠᱟᱫᱟ, ᱟᱹᱰᱤ ᱥᱚᱠᱛᱚ ᱢᱮᱱᱟᱜ ᱠᱟᱫᱟ ᱱᱚᱣᱟ ᱢᱮᱲᱦᱮᱫ᱾ ᱧᱮᱞ ᱛᱮᱫᱚ ᱟᱹᱰᱤ ᱠᱷᱚᱞ ᱧᱮᱞᱚᱜ, ᱱᱚᱣᱟ ᱫᱚ ᱱᱚᱜᱼᱚ ᱱᱚᱝᱠᱟ ᱵᱩᱡᱷᱟᱹᱜ ᱛᱟᱦᱮᱱ, ᱱᱚᱜᱼᱚᱭ ᱱᱚᱝᱠᱟ ᱵᱚᱡ ᱮᱱᱟ, ᱟᱨ ᱱᱚᱣᱟ ᱫᱚ ᱱᱚᱝᱠᱟ ᱠᱷᱩᱲᱟᱹᱜ ᱵᱟᱭ ᱢᱮᱱᱟ᱾ ᱟᱨ ᱱᱚᱣᱟ ᱛᱮ ᱡᱟᱦᱟᱸᱭ ᱦᱚᱲᱮᱢ ᱫᱟᱞᱮᱭᱟ ᱵᱟᱝ, ᱵᱮᱨᱮᱫ ᱵᱟᱭ ᱵᱮᱨᱮᱫ ᱫᱟᱲᱮᱭᱟᱜᱼᱟ, ᱮᱠᱫᱚᱢ ᱥᱤᱫᱷᱟᱹ ᱦᱟᱥᱯᱟᱛᱟᱞ ᱮ ᱯᱳᱸᱪᱷᱟᱜᱼᱟ᱾ ᱟᱹᱰᱤ ᱥᱚᱠᱛᱚ ᱠᱷᱟᱱ ᱟᱹᱰᱤ ᱥᱚᱠᱛᱚ ᱢᱮᱱᱟᱜᱼᱟ ᱱᱚᱣᱟ᱾ ᱱᱚᱣᱟ ᱫᱚ ᱱᱚᱝᱠᱟ ᱚᱛ ᱨᱮ ᱱᱚᱝᱠᱟ ᱠᱟᱛᱮ ᱜᱮ ᱱᱚᱣᱟ ᱫᱚ ᱵᱚᱱᱫᱚᱜᱼᱟ ᱱᱟᱦᱟᱜ, ᱵᱚᱞᱚᱜᱼᱟ ᱵᱷᱤᱛᱨᱤ ᱥᱮᱱ᱾ ᱟᱨ ᱵᱟᱠᱷᱟᱱ ᱱᱤᱝᱠᱟ ᱫᱚ ᱥᱟᱵ ᱛᱮᱫᱚ ᱵᱟᱭ ᱵᱚᱞᱚᱜᱼᱟ᱾ ᱡᱟᱦᱟᱸ ᱥᱮᱫ ᱮᱠᱞᱟ ᱠᱩᱲᱤ ᱦᱚᱲ ᱜᱤᱫᱽᱨᱟᱹ ᱥᱮ ᱠᱚᱲᱟ ᱜᱤᱫᱽᱨᱟᱹ ᱡᱟᱦᱟᱸ ᱥᱮᱫ ᱯᱮ ᱪᱟᱞᱟᱜᱼᱟ, ᱡᱟᱦᱟᱸᱭ ᱮᱥᱠᱟᱨ, ᱡᱮᱢᱚᱱ ᱡᱟᱦᱟᱸᱭ ᱟᱢ ᱪᱮᱛᱟᱱ ᱨᱮ ᱮᱴᱮᱠ ᱦᱩᱭᱱᱟ, ᱞᱟᱦᱟ ᱛᱟᱭᱚᱢ ᱚᱠᱚᱭ ᱦᱚᱸ ᱵᱟᱹᱱᱩᱜ ᱠᱚᱣᱟ ᱟᱢ ᱵᱟᱧᱪᱟᱣ ᱢᱮ ᱞᱟᱹᱜᱤᱫ ᱛᱮ, ᱛᱚ ᱱᱮᱜᱼᱮ ᱱᱤᱭᱟᱹ ᱦᱩᱰᱤᱧ ᱢᱟᱨᱟᱝ ᱡᱤᱱᱤᱥ ᱱᱚᱣᱟ ᱥᱚᱸᱜᱮ ᱞᱮᱠᱷᱟᱱ ᱱᱤᱡᱮᱛᱮ ᱥᱮᱯᱴᱤᱢ ᱦᱟᱛᱟᱣ ᱫᱟᱲᱮᱭᱟᱜᱼᱟ᱾ ᱱᱚᱣᱟ ᱨᱮᱭᱟᱜ ᱮᱠᱪᱩᱭᱮᱞᱤ ᱫᱟᱢ ᱢᱮᱱᱟᱜ ᱠᱟᱫᱟ 900 ᱴᱟᱠᱟ ᱫᱟᱢ ᱢᱮᱱᱟᱜ ᱠᱟᱫᱟ, 800 ᱴᱟᱠᱟ ᱮᱵᱮᱞᱮᱵᱮᱞ ᱢᱮᱱᱟᱜ ᱠᱟᱫᱟ ᱯᱷᱞᱤᱯᱠᱟᱨᱴ ᱨᱮ, ᱮᱢᱟᱡᱚᱱ ᱨᱮ᱾ ᱟᱨ ᱡᱟᱦᱟᱸᱴᱟᱜ ᱮᱯᱞᱤᱠᱮᱥᱚᱱ ᱨᱮᱯᱮ ᱥᱚᱯᱤᱝᱟ, ᱵᱷᱮᱜᱟᱨ ᱵᱷᱮᱜᱟᱨ ᱫᱟᱢ ᱢᱮᱱᱟᱜᱼᱟ, ᱨᱮᱴ ᱢᱮᱱᱟᱜᱼᱟ᱾ ᱛᱚᱵᱮ ᱱᱮᱜᱼᱮ ᱱᱤᱭᱟᱹ ᱱᱤᱡᱮᱨᱟᱜ ᱥᱮᱯᱴᱤ ᱦᱟᱛᱟᱣ ᱞᱟᱹᱜᱤᱫ ᱛᱮ ᱱᱚᱣᱟ ᱫᱚᱦᱚᱭ ᱛᱟᱵᱚᱱ ᱯᱮ, ᱦᱩᱰᱤᱧ ᱢᱟᱨᱟᱝ ᱡᱟᱭᱜᱟ ᱨᱮ ᱦᱟᱛᱟᱣ, ᱵᱮᱜᱽ ᱨᱮ, ᱯᱟᱨᱥ ᱨᱮ ᱥᱮ ᱵᱟᱭᱤᱠ ᱨᱮ ᱫᱚᱦᱚ ᱞᱮᱠᱷᱟᱱ ᱱᱚᱣᱟ ᱱᱤᱡᱮᱛᱮ ᱟᱵᱚᱣᱟᱜ ᱜᱚᱲᱚᱭ ᱮᱢ ᱫᱟᱲᱮᱭᱟᱵᱚᱱᱟ᱾ ᱱᱚᱣᱟ ᱫᱚ ᱱᱮᱜᱼᱮ ᱱᱮᱝᱠᱟ ᱵᱚᱱᱫᱚᱜ ᱛᱟᱦᱮᱱ, ᱱᱚᱛᱮ ᱚᱛ ᱨᱮ ᱫᱟᱞ ᱠᱟᱛᱮ ᱜᱮ᱾ ᱤᱱ ᱢᱟᱨᱟᱝ ᱠᱟᱹᱴᱤᱡ ᱮᱱᱟ, ᱤᱱ ᱢᱟᱨᱟᱝ ᱠᱟᱹᱴᱤᱡ ᱮᱱᱟ, ᱵᱟᱥ ᱤᱡᱤᱞᱤ ᱯᱚᱠᱮᱴ ᱨᱮ ᱵᱷᱚᱨᱟᱜᱼᱟ, ᱵᱮᱜᱽ ᱨᱮ ᱵᱷᱚᱨᱟᱜᱼᱟ, ᱱᱮᱜᱼᱮ ᱱᱮᱝᱠᱟ ᱩᱰᱩᱠᱚᱜᱼᱟ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ᱾